ᱫᱤᱥᱚᱢ ᱨᱮᱱ 16 ᱟᱱᱟᱜ ᱨᱟᱥᱴᱨᱚᱯᱚᱛᱤ ᱞᱟᱹᱜᱤᱫ ᱛᱮ ᱦᱚᱞᱟ ᱵᱷᱳᱴ ᱦᱩᱭ ᱮᱱᱟ᱾ ᱟᱨ ᱦᱚᱞᱟ ᱨᱟᱸᱪᱤ ᱨᱮᱱᱟᱜ ᱵᱤᱫᱷᱟᱱ ᱥᱚᱵᱷᱟ ᱨᱮ 10 ᱵᱟᱡᱟᱜ ᱠᱷᱚᱱ 5 ᱵᱟᱡᱟᱜ ᱦᱟᱹᱵᱤᱡ ᱦᱩᱭ ᱟᱠᱟᱱᱟ ᱵᱷᱳᱴ ᱦᱟᱛᱟᱣ ᱠᱟᱹᱢᱤ ᱦᱚᱨᱟ᱾ ᱟᱨ ᱱᱚᱣᱟ ᱵᱷᱳᱴ ᱠᱟᱹᱢᱤ ᱦᱚᱨᱟ ᱨᱮ NDA ᱨᱮᱱ ᱠᱮᱱᱰᱤᱰᱮᱴ ᱫᱨᱚᱯᱚᱫᱤ ᱢᱩᱨᱢᱩ ᱟᱨ UPA ᱨᱮᱱ ᱠᱮᱱᱰᱤᱰᱮᱴ ᱭᱚᱥᱣᱚᱱᱛ ᱥᱤᱱᱦᱟ ᱵᱷᱳᱴ ᱠᱚ ᱮᱢᱟᱣᱟᱫ ᱠᱤᱱᱟᱹ᱾ ᱫᱤᱥᱚᱢ ᱨᱮ ᱱᱤᱛ ᱦᱟᱹᱵᱤᱡ 27 ᱜᱚᱴᱟᱝ ᱨᱟᱡᱽᱟᱹᱨᱤ ᱫᱚᱞ ᱜᱚᱲᱚ ᱨᱮ ᱢᱮᱱᱟᱜ ᱟᱠᱟᱫ ᱠᱚᱣᱟ᱾ ᱟᱨ ᱚᱱᱟ ᱞᱟᱹᱜᱤᱫ ᱵᱟᱲᱟᱭᱚᱜ ᱠᱟᱱᱟ ᱡᱮ ᱫᱨᱚᱯᱚᱫᱤ ᱢᱩᱨᱢᱩ ᱜᱮ ᱦᱩᱭᱩᱜᱼᱟᱭ ᱫᱤᱥᱚᱢ ᱨᱮᱱ ᱨᱟᱥᱴᱨᱚᱯᱚᱛᱤ᱾ ᱨᱟᱥᱴᱨᱚᱯᱚᱛᱤ ᱵᱟᱪᱷᱱᱟᱣ ᱞᱟᱹᱜᱤᱫ ᱛᱮ ᱛᱤᱦᱤᱧ ᱜᱚᱴᱟ ᱫᱤᱥᱚᱢ ᱨᱮ ᱵᱷᱳᱴ ᱦᱩᱭᱩᱜ ᱠᱟᱱᱟ ᱟᱨ ᱱᱚᱰᱮ ᱡᱷᱟᱲᱠᱷᱚᱸᱰ ᱵᱤᱫᱷᱟᱱ ᱥᱚᱵᱷᱟ ᱨᱮᱦᱚᱸ 80 ᱵᱤᱫᱷᱟᱭᱚᱠ ᱵᱷᱳᱴ ᱞᱟᱹᱜᱤᱫ ᱠᱚ ᱥᱮᱴᱮᱨ ᱮᱱᱟ᱾ ᱟᱨ ᱱᱚᱣᱟ ᱨᱮᱭᱟᱜ ᱥᱟᱯᱲᱟᱣ ᱱᱚᱰᱮ ᱵᱚᱱ ᱧᱮᱞ ᱧᱟᱢ ᱮᱫᱟ, ᱱᱚᱣᱟ ᱫᱩᱣᱟᱹᱨ ᱨᱮ ᱚᱠᱟ ᱠᱚᱨᱮ ᱵᱤᱫᱷᱟᱭᱚᱠ ᱠᱚ ᱦᱮᱡ ᱠᱟᱛᱮ ᱟᱠᱚᱣᱟᱜ ᱵᱷᱳᱴ ᱠᱚ ᱮᱢᱮᱫ ᱠᱟᱱ᱾ 80 ᱜᱚᱴᱮᱡ ᱵᱤᱫᱷᱟᱭᱚᱠ ᱨᱮ 60 ᱜᱚᱴᱮᱡ ᱵᱤᱫᱷᱟᱭᱚᱠ ᱫᱨᱚᱯᱚᱫᱤ ᱢᱩᱨᱢᱩ ᱥᱮᱫ ᱠᱚ ᱵᱷᱳᱴ ᱨᱮᱭᱟᱜ ᱟᱥ ᱢᱮᱱᱟᱜᱼᱟ ᱠᱚ, ᱩᱱᱠᱩ ᱠᱚ ᱵᱷᱳᱴ ᱠᱮᱫᱟ᱾ ᱟᱨ ᱤᱱᱟᱹ ᱠᱟᱛᱮ 20 ᱜᱚᱴᱮᱡ ᱵᱤᱫᱷᱟᱭᱚᱠ ᱚᱠᱟ ᱫᱚ ᱠᱚᱝᱜᱨᱮᱥ ᱥᱮ ᱟᱨ CPIML ᱨᱮᱱ ᱵᱤᱫᱷᱟᱭᱚᱠ ᱠᱟᱱ, ᱱᱩᱠᱩ ᱭᱚᱥᱣᱚᱱᱛ ᱥᱤᱱᱦᱟ ᱠᱤ ᱵᱷᱳᱴ ᱠᱮᱫᱟ ᱠᱚ᱾ ᱡᱷᱟᱲᱠᱷᱚᱸᱰ ᱨᱮᱭᱟᱜ ᱡᱟᱹᱥᱛᱤ ᱵᱷᱳᱴ, ᱢᱮᱱ ᱫᱟᱲᱮᱭᱟᱜ ᱟᱢ 60% ᱵᱷᱳᱴ ᱫᱨᱚᱯᱚᱫᱤ ᱢᱩᱨᱢᱩ ᱥᱮᱫ ᱪᱟᱞᱟᱣ ᱮᱱᱟ᱾ ᱫᱨᱚᱯᱚᱫᱤ ᱢᱩᱨᱢᱩ ᱚᱠᱚᱭ ᱫᱚ ᱡᱷᱟᱲᱠᱷᱚᱸᱰ ᱨᱮ ᱨᱟᱡᱽᱡᱚᱯᱟᱞ ᱮ ᱛᱟᱦᱮᱸ ᱠᱟᱱ ᱟᱨ ᱭᱚᱥᱣᱚᱱᱛ ᱥᱤᱱᱦᱟ, ᱱᱩᱠᱤᱱ ᱛᱟᱞᱟᱨᱮ ᱛᱟᱯᱟᱢ ᱢᱮᱱᱟᱜᱼᱟ ᱱᱚᱣᱟ ᱤᱞᱮᱠᱥᱚᱱ ᱨᱮ᱾ ᱟᱨ ᱵᱟᱱᱟᱨ ᱜᱮ ᱡᱷᱟᱲᱠᱷᱚᱸᱰ ᱠᱷᱚᱱ ᱡᱟᱦᱟᱱᱟᱜ ᱵᱟᱝ ᱡᱟᱦᱟᱱᱟᱜ ᱱᱩᱠᱤᱱᱟᱜ ᱥᱚᱢᱵᱚᱱᱫᱷ ᱢᱮᱱᱟᱜᱼᱟ᱾ ᱪᱤᱠᱟᱹᱛᱮ ᱦᱟᱡᱟᱨᱤᱵᱟᱜᱽ ᱠᱷᱚᱱ ᱭᱚᱥᱣᱚᱱᱛ ᱥᱤᱱᱦᱟ ᱥᱟᱝᱥᱚᱫ ᱮ ᱛᱟᱦᱮᱸ ᱠᱟᱱᱟ, ᱫᱨᱚᱯᱚᱫᱤ ᱢᱩᱨᱢᱩ ᱦᱚᱸ ᱱᱚᱰᱮ ᱨᱟᱡᱽᱡᱚᱯᱟᱞ ᱮ ᱛᱟᱦᱮᱸ ᱠᱟᱱᱟ᱾ 21 ᱛᱟᱹᱨᱤᱠᱷ ᱵᱷᱳᱴ ᱨᱮᱭᱟᱜ ᱜᱤᱱᱛᱤ ᱦᱩᱭᱩᱜᱼᱟ, ᱢᱮᱱᱠᱷᱟᱱ ᱛᱤᱦᱤᱧ ᱵᱷᱳᱴ ᱠᱟᱛᱮ ᱵᱤᱫᱷᱟᱭᱚᱠ ᱪᱮᱫ ᱠᱚᱠᱚ ᱢᱮᱱ ᱵᱟᱲᱟ ᱠᱮᱫᱟ, ᱯᱟᱹᱦᱤᱞ ᱱᱚᱣᱟ ᱵᱚᱱ ᱟᱸᱡᱚᱢ ᱞᱮᱜᱮ᱾ ᱞᱚᱵᱤᱱ ᱦᱮᱢᱵᱨᱚᱢ, ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ, ᱡᱷᱟᱲᱠᱷᱚᱸᱰ ᱢᱩᱠᱛᱤ ᱢᱳᱨᱪᱟ ᱫᱨᱚᱯᱚᱫᱤ ᱢᱩᱨᱢᱩ ᱯᱮ ᱵᱷᱳᱴ ᱫᱮᱭᱟ, ᱟᱨ ᱱᱚᱣᱟ ᱵᱷᱳᱴ ᱥᱟᱞᱟᱜ ᱜᱮ ᱪᱮᱫ ᱠᱚ ᱟᱥ ᱯᱮ ᱵᱮᱱᱟᱣ ᱛᱮᱭᱟᱨ ᱠᱟᱫᱟ, ᱥᱟᱯᱲᱟᱣ ᱠᱟᱫᱟ ᱢᱚᱱᱮ ᱨᱮ? ᱧᱮᱞ ᱢᱮ, ᱱᱚᱣᱟ ᱫᱚ ᱵᱤᱫᱷᱟᱭᱚᱠ ᱫᱚᱞ ᱞᱮ ᱫᱩᱲᱩᱵ ᱞᱮᱱᱟ, ᱟᱨ ᱫᱩᱲᱩᱵ ᱠᱟᱛᱮ ᱵᱟᱫ ᱨᱮ ᱱᱤᱨᱱᱚᱭ ᱞᱮ ᱦᱟᱛᱟᱣ ᱠᱮᱫᱟ ᱪᱮᱫ ᱪᱤᱠᱟᱹ ᱵᱟᱝ ᱦᱩᱭᱩᱜᱼᱟ᱾ ᱟᱨ ᱚᱱᱟᱨᱮ ᱢᱟᱱᱚᱱᱤᱭᱚ ᱢᱩᱠᱷᱭᱚᱢᱚᱱᱛᱨᱤ ᱚᱛᱷᱚᱨᱟᱭᱤᱡᱽ ᱠᱮᱫᱮᱭᱟ ᱡᱮ ᱟᱢ ᱪᱟᱞᱟᱜ ᱢᱮ, ᱫᱤᱞᱞᱤ ᱨᱮ ᱜᱟᱞᱢᱟᱨᱟᱣ ᱠᱟᱛᱮ ᱦᱤᱡᱩᱜ ᱢᱮ ᱟᱨ ᱯᱟᱨᱴᱤ ᱦᱤᱛ ᱨᱮ ᱚᱠᱟ ᱞᱮᱠᱟ ᱢᱚᱡᱽ ᱦᱩᱭᱩᱜᱼᱟ ᱚᱱᱟ ᱱᱤᱨᱱᱚᱭ ᱦᱟᱛᱟᱣ ᱢᱮ᱾ ᱚᱱᱛᱮ ᱠᱷᱚᱱ ᱦᱮᱡ ᱠᱟᱛᱮ ᱱᱚᱣᱟ ᱱᱤᱨᱱᱚᱭ ᱦᱟᱛᱟᱣ ᱮᱱᱟ ᱡᱮ ᱵᱟᱝ, ᱟᱵᱚ ᱱᱩᱭ ᱜᱮᱵᱚᱱ ᱵᱷᱳᱴ ᱟᱭᱟ᱾ ᱟᱫᱚ ᱢᱤᱫᱴᱮᱱ ᱟᱹᱫᱤᱵᱟᱹᱥᱤ ᱠᱟᱱᱟᱭ, ᱜᱚᱨᱚᱵᱽ ᱨᱮᱭᱟᱜ ᱠᱟᱛᱷᱟ ᱠᱟᱱᱟ᱾ ᱯᱟᱹᱦᱤᱞ ᱫᱚ ᱢᱤᱫᱴᱮᱱ ᱨᱟᱥᱴᱨᱚᱯᱚᱛᱤ ᱵᱮᱱᱟᱜ ᱠᱟᱱᱟ, ᱚᱱᱟ ᱦᱚᱸ ᱢᱤᱫᱴᱮᱱ ᱢᱮᱱᱟᱜᱼᱟ᱾ ᱟᱨ ᱪᱮᱫ ᱠᱚ ᱪᱤᱠᱟᱹᱭᱟ ᱵᱟᱠᱚ ᱪᱤᱠᱟᱹᱭᱟ ᱛᱟᱭᱚᱢ ᱛᱮᱫᱚ ᱚᱱᱛᱮᱱ, ᱢᱮᱱᱠᱷᱟᱱ ᱱᱚᱰᱮ ᱨᱟᱡᱽᱱᱤᱛᱤ ᱨᱮ ᱡᱟᱦᱟᱱᱟᱜ ᱚᱱᱠᱟ ᱦᱩᱭᱩᱜ ᱠᱷᱟᱡ ᱫᱚ ᱪᱤᱠᱟᱹᱭ ᱞᱮᱠ ᱠᱟᱱᱟ ᱞᱚᱜᱚᱣᱟᱜ᱾ ᱯᱟᱨᱴᱤ ᱠᱷᱚᱱ ᱞᱟᱦᱟ ᱨᱮᱜᱮ ᱱᱚᱣᱟ ᱰᱤᱥᱤᱡᱚᱱ ᱮᱢ ᱦᱟᱛᱟᱣ ᱟᱠᱟᱫ ᱛᱟᱦᱮᱱᱟ, ᱵᱚᱞᱮᱢ ᱵᱷᱳᱴ ᱟᱭᱟ? ᱦᱮᱸ, ᱦᱮᱸ᱾ ᱯᱟᱨᱴᱤ ᱠᱷᱚᱱ ᱞᱟᱦᱟ ᱨᱮᱜᱮᱧ ᱢᱮᱱ ᱠᱟᱫᱟ, ᱞᱟᱦᱟ ᱨᱮᱜᱮᱧ ᱣᱮᱞᱠᱟᱢ ᱠᱟᱫᱮ ᱛᱟᱦᱮᱸᱜᱼᱟ᱾ ᱟᱨ ᱤᱱᱟᱹ ᱡᱤᱱᱤᱥ ᱜᱮ ᱦᱩᱭᱱᱟ᱾ ᱟᱫᱚ ᱠᱚᱢ ᱥᱮ ᱠᱚᱢ ᱱᱤᱭᱟᱹ ᱢᱤᱫᱴᱮᱡ ᱦᱩᱭᱱᱟ ᱵᱚᱞᱮ ᱯᱩᱨᱟ ᱫᱮᱥ ᱨᱮ ᱯᱟᱹᱦᱤᱞ ᱫᱚ ᱢᱤᱫᱴᱮᱡ ᱨᱟᱥᱴᱨᱚᱯᱚᱛᱤ ᱟᱹᱫᱤᱵᱟᱹᱥᱤ ᱵᱮᱱᱟᱜ ᱠᱟᱱᱟ, ᱱᱤᱭᱟᱹ ᱠᱟᱱᱟ ᱜᱚᱨᱚᱵᱽ᱾ ᱟᱨ ᱛᱟᱭᱚᱢ ᱨᱮ ᱡᱷᱟᱲᱠᱷᱚᱸᱰ ᱞᱟᱹᱜᱤᱫ ᱪᱮᱫ ᱪᱤᱠᱟᱹᱭᱟ ᱵᱟᱭ ᱪᱤᱠᱟᱹᱭᱟ, ᱚᱱᱟ ᱫᱚ ᱩᱱᱤ ᱨᱮ ᱟᱥᱨᱟ ᱛᱟᱦᱮᱱᱟ᱾ ᱢᱮᱱᱠᱷᱟᱱ ᱟᱥᱨᱟ ᱫᱚ ᱛᱟᱦᱮᱱ ᱜᱮᱭᱟ᱾ ᱪᱮᱫᱟᱜ ᱵᱟᱝ ᱛᱟᱦᱮᱱᱟ? ᱦᱮᱸ᱾ ᱡᱮᱞᱮᱠᱟ ᱡᱷᱟᱲᱠᱷᱚᱸᱰ ᱨᱮᱭᱟᱜ ᱢᱩᱫᱽᱫᱟ ᱢᱮᱱᱟᱜᱼᱟ, ᱥᱟᱨᱱᱟ ᱫᱷᱚᱨᱚᱢ ᱠᱳᱰ ᱠᱚ ᱨᱮᱭᱟᱜ ᱢᱩᱫᱽᱫᱟ ᱢᱮᱱᱟᱜᱼᱟ, ᱱᱚᱣᱟ ᱠᱚ ᱨᱮᱭᱟᱜ ᱞᱟᱹᱜᱤᱫ ᱛᱮᱢᱟ, ᱚᱱᱟ ᱞᱟᱹᱜᱤᱫ ᱛᱮ ᱞᱟᱦᱟ ᱠᱷᱚᱱ ᱜᱮ ᱜᱚᱴᱟᱣ ᱟᱠᱟᱱ ᱡᱮ ᱨᱟᱥᱴᱨᱚᱯᱚᱛᱤ ᱴᱷᱮᱱ ᱪᱟᱞᱟᱜ ᱦᱩᱭᱩᱜᱼᱟ ᱱᱟᱦᱟᱜ᱾ ᱟᱫᱚ ᱦᱩᱭ ᱫᱟᱲᱮᱭᱟᱜᱼᱟ ᱯᱨᱳᱜᱨᱟᱢ ᱢᱮᱱᱟᱜ ᱠᱷᱟᱱ ᱞᱮ ᱪᱟᱞᱟᱜᱼᱟ ᱱᱟᱦᱟᱜ᱾ ᱴᱷᱤᱠ ᱜᱮᱭᱟ, ᱟᱭᱢᱟ ᱥᱟᱨᱦᱟᱣ᱾ ᱡᱮᱮᱢᱮᱢ ᱨᱮᱱ ᱵᱤᱫᱷᱟᱭᱚᱠ ᱨᱟᱢᱫᱟᱥ ᱥᱚᱨᱮᱱ ᱵᱷᱳᱴ ᱠᱟᱛᱮ ᱩᱰᱩᱠ ᱠᱟᱱᱟ᱾ ᱞᱟᱦᱟ ᱨᱮᱜᱮ ᱱᱚᱣᱟ ᱠᱚ ᱯᱟᱨᱴᱤ ᱨᱮᱱ ᱚᱫᱷᱭᱚᱠᱥ ᱥᱤᱵᱩ ᱥᱚᱨᱮᱱ ᱥᱮᱫ ᱠᱷᱚᱱ ᱞᱟᱦᱟ ᱨᱮᱜᱮ ᱜᱷᱳᱥᱱᱟ ᱦᱩᱭ ᱠᱟᱱ ᱛᱟᱦᱮᱱᱟ ᱡᱮ ᱱᱩᱠᱩ ᱫᱚ ᱫᱨᱚᱯᱚᱫᱤ ᱢᱩᱨᱢᱩ ᱠᱚ ᱵᱷᱳᱴ ᱮᱭᱟ᱾ ᱢᱮᱱᱠᱷᱟᱱ ᱜᱟᱴᱵᱚᱱᱫᱷᱚᱱ ᱨᱮᱭᱟᱜ ᱦᱚᱸ ᱢᱤᱫᱴᱮᱱ ᱚᱠᱟ ᱫᱷᱚᱨᱚᱢ ᱧᱮᱞᱚᱜ ᱠᱟᱱ ᱛᱟᱦᱮᱸᱫ ᱡᱮ ᱠᱚᱝᱜᱨᱮᱥ ᱭᱟ ᱵᱤᱯᱚᱠᱥ ᱨᱮᱱ ᱩᱢᱤᱫᱣᱟᱨ ᱠᱚ ᱵᱷᱳᱴ ᱨᱮᱜᱮ ᱫᱨᱚᱯᱚᱫᱤ ᱢᱩᱨᱢᱩ ᱵᱷᱳᱴ ᱠᱟᱛᱮ ᱪᱮᱫ ᱵᱚᱞᱮ ᱥᱟᱸᱫᱮᱥ ᱯᱮ ᱮᱢ ᱠᱮᱫᱟ ᱟᱯᱮ ᱡᱷᱟᱲᱠᱷᱚᱸᱰ? ᱱᱤᱭᱟᱹ ᱫᱚ ᱟᱞᱮᱭᱟᱜ ᱯᱟᱨᱴᱤ ᱨᱮᱱᱟᱜ ᱵᱳᱭᱴᱷᱚᱠ ᱨᱮ, ᱵᱤᱫᱷᱟᱭᱚᱠ ᱫᱚᱞ ᱨᱮᱱᱟᱜ ᱵᱳᱭᱴᱷᱚᱠ ᱨᱮ ᱜᱩᱨᱩᱡᱤ ᱟᱞᱮ ᱚᱫᱷᱭᱚᱠᱷᱛᱟ ᱨᱮ ᱵᱳᱭᱴᱷᱚᱠ ᱦᱩᱭ ᱞᱮᱱᱟ᱾ ᱟᱨ ᱟᱹᱰᱤ ᱵᱤᱪᱟᱨ ᱵᱟᱲᱟ ᱦᱩᱭᱮᱱᱟ᱾ ᱡᱷᱟᱲᱠᱷᱚᱸᱰ ᱢᱩᱠᱛᱤ ᱢᱳᱨᱪᱟ ᱡᱷᱟᱲᱠᱷᱚᱸᱰ ᱨᱮ, ᱢᱮᱱᱠᱷᱟᱱ ᱯᱩᱨᱟᱹ ᱨᱟᱡᱽ ᱨᱮ ᱟᱹᱫᱤᱵᱟᱹᱥᱤ ᱠᱚᱣᱟᱜ ᱥᱚᱝᱜᱚᱴᱷᱚᱱ, ᱟᱹᱫᱤᱵᱟᱹᱥᱤ ᱠᱚᱣᱟᱜ ᱦᱤᱛ ᱨᱮᱭᱟᱜ ᱜᱮ ᱞᱟᱲᱟᱭ ᱞᱟᱲᱟᱣ ᱞᱮᱱᱟ᱾ ᱟᱨ ᱟᱹᱫᱤᱵᱟᱹᱥᱤ ᱦᱤᱛ ᱨᱮᱱᱟᱜ ᱜᱮ ᱞᱟᱲᱟᱭ ᱞᱟᱲᱟᱣ ᱠᱟᱛᱮ ᱡᱷᱟᱲᱠᱷᱚᱸᱰ ᱟᱞᱟᱜᱽ ᱨᱟᱡᱽ ᱨᱮᱭᱟᱜ ᱠᱟᱛᱷᱟᱭ ᱨᱚᱲ ᱞᱮᱫᱟ᱾ ᱛᱮᱦᱮᱧ ᱢᱟᱦᱟᱜᱟᱴᱵᱚᱱᱫᱷᱚᱱ ᱨᱮ ᱡᱟᱹᱨᱩᱲ ᱢᱮᱱᱟᱜ ᱞᱮᱭᱟ, ᱞᱮᱠᱤᱱ ᱯᱟᱨᱴᱤ ᱱᱚᱣᱟ ᱰᱤᱥᱤᱡᱚᱱ ᱦᱟᱛᱟᱣ ᱠᱮᱜᱼᱟᱭ ᱡᱮ ᱵᱷᱟᱨᱚᱛ ᱫᱤᱥᱚᱢ ᱨᱮ ᱯᱨᱚᱛᱷᱚᱢ ᱟᱹᱫᱤᱵᱟᱹᱥᱤ ᱢᱚᱦᱤᱞᱟ ᱡᱚᱠᱷᱚᱱ ᱨᱟᱥᱴᱨᱚᱯᱚᱛᱤ ᱠᱚ ᱛᱮᱭᱟᱨ ᱠᱟᱱᱟ, ᱮᱱᱠᱷᱟᱱ ᱟᱵᱚ ᱦᱚᱸ ᱚᱱᱟ ᱦᱤᱥᱟᱹᱵ ᱛᱮ ᱟᱵᱚ ᱡᱟᱦᱟᱸ ᱟᱹᱫᱤᱵᱟᱹᱥᱤ ᱥᱚᱢᱟᱡᱽ ᱟᱨ ᱱᱚᱣᱟ ᱥᱟᱱᱛᱟᱲ ᱥᱚᱢᱟᱡᱽ ᱵᱷᱤᱛᱤᱨ ᱨᱮᱱ ᱯᱨᱚᱛᱭᱟᱥᱤ ᱠᱚ ᱛᱤᱸᱜᱩ ᱟᱠᱟᱫᱮᱭᱟ, ᱮᱱᱠᱷᱟᱱ ᱩᱱᱤᱜᱮ ᱵᱷᱳᱴ ᱮᱢ ᱩᱪᱤᱛ ᱠᱟᱱᱟ᱾ ᱟᱨ ᱱᱚᱣᱟ ᱜᱮ ᱯᱟᱨᱴᱤ ᱨᱮ ᱱᱤᱨᱱᱚᱭ ᱦᱩᱭᱮᱱ ᱛᱮ ᱛᱮᱦᱮᱧ ᱫᱨᱚᱯᱚᱫᱤ ᱢᱩᱨᱢᱩ ᱵᱷᱳᱴ ᱮᱢ ᱦᱩᱭᱮᱱᱟ᱾ ᱦᱟᱞᱟᱝᱠᱤ ᱡᱷᱟᱲᱠᱷᱚᱸᱰ ᱨᱮ ᱡᱷᱟᱲᱠᱷᱚᱸᱰ ᱢᱩᱠᱛᱤ ᱢᱳᱨᱪᱟᱣᱟᱜ ᱥᱚᱨᱠᱟᱨ ᱢᱮᱱᱟᱜᱼᱟ ᱭᱟ ᱢᱟᱦᱟᱜᱟᱴᱵᱚᱱᱫᱷᱚᱱ ᱨᱮᱱᱟᱜ ᱥᱚᱨᱠᱟᱨ ᱢᱮᱱᱟᱜᱼᱟ᱾ ᱫᱨᱚᱯᱚᱫᱤ ᱢᱩᱨᱢᱩᱣᱟᱜ ᱚᱠᱟ ᱟᱸᱠᱲᱟ ᱠᱟᱱᱟ, ᱯᱷᱤᱜᱟᱨ ᱠᱟᱱᱟ, ᱚᱱᱟ ᱞᱮᱠᱟᱛᱮ ᱩᱱᱤ ᱨᱟᱥᱴᱨᱚᱯᱚᱛᱤ ᱵᱮᱱᱟᱣ᱾ ᱨᱟᱥᱴᱨᱚᱯᱚᱛᱤ ᱵᱮᱱᱟᱣ ᱯᱚᱨᱮ ᱟᱯᱮ ᱯᱟᱨᱴᱤ ᱥᱮᱫ ᱠᱷᱚᱱ ᱪᱮᱫ ᱟᱥ ᱯᱮ ᱫᱚᱦᱚᱭᱟ? ᱟᱞᱮ ᱯᱟᱨᱴᱤ ᱥᱮᱫ ᱠᱷᱚᱱ ᱱᱚᱣᱟ ᱜᱮ ᱟᱥ ᱜᱮ ᱫᱚᱦᱚ ᱟᱹᱰᱤ ᱜᱟᱱ ᱤᱭᱟᱹ, ᱡᱟᱦᱟᱸ ᱞᱮᱠᱟ ᱥᱟᱨᱱᱟ ᱠᱳᱰ, ᱥᱟᱱᱟ ᱠᱚ ᱱᱤᱛᱚᱝ ᱯᱷᱟᱸᱥᱟᱣ ᱟᱠᱟᱱᱟ᱾ ᱟᱞᱮ ᱱᱤᱛᱚᱝ ᱡᱚᱛᱚ ᱠᱷᱚᱱ ᱞᱟᱦᱟᱛᱮ ᱟᱞᱮ ᱰᱤᱥᱤᱡᱚᱱ ᱦᱟᱛᱟᱣᱮᱫᱼᱟ, ᱚᱱᱟ ᱫᱚ ᱜᱟᱯᱟᱞᱢᱟᱨᱟᱣ ᱦᱩᱭ ᱠᱟᱱᱟ ᱱᱟᱦᱟᱜ᱾ ᱟᱞᱮ ᱥᱟᱨᱱᱟ ᱠᱳᱰ ᱞᱚᱜᱚᱱ ᱛᱮ ᱞᱚᱜᱚᱱ ᱚᱸᱰᱮ ᱠᱷᱚᱱ ᱥᱟᱭᱤᱱ ᱠᱟᱛᱮ, ᱦᱳᱭ, ᱱᱮᱦᱚᱨ ᱨᱮ, ᱦᱳᱭ, ᱱᱮᱦᱚᱨᱟᱞᱮ ᱡᱮ ᱱᱚᱣᱟ ᱫᱚ ᱞᱚᱜᱚᱱ ᱛᱮ ᱞᱚᱜᱚᱱ ᱥᱟᱨᱱᱟ ᱠᱳᱰ ᱯᱟᱥ ᱠᱟᱛᱮ ᱚᱰᱚᱠ ᱠᱟᱜ ᱵᱤᱱ, ᱱᱚᱣᱟ ᱞᱮ ᱱᱮᱦᱚᱨᱟᱞᱮ᱾ ᱛᱮᱦᱮᱧ ᱱᱚᱣᱟ ᱱᱮᱦᱚᱨ ᱡᱩᱫᱤ ᱟᱞᱮᱭᱟᱜ ᱟᱸᱡᱚᱢ ᱠᱮᱜᱼᱟ, ᱥᱟᱹᱨᱤ ᱠᱮᱜᱼᱟ, ᱟᱸᱡᱚᱢ ᱥᱟᱹᱨᱤᱭᱟᱭ, ᱮᱱᱠᱷᱟᱱ ᱯᱩᱨᱟᱹ ᱵᱷᱟᱨᱚᱛ ᱡᱟᱠᱟᱛ ᱨᱮ ᱟᱹᱫᱤᱵᱟᱹᱥᱤ ᱠᱚᱣᱟᱜ ᱢᱤᱫ ᱟᱭᱰᱮᱱᱴᱤᱴᱤ, ᱟᱹᱫᱤᱵᱟᱹᱥᱤ ᱠᱚᱣᱟᱜ ᱢᱤᱫ ᱯᱟᱦᱪᱟᱱ ᱢᱤᱫ ᱜᱮ ᱧᱟᱢᱚᱜᱼᱟ, ᱢᱤᱫ ᱜᱮ ᱴᱤᱠᱟᱹᱜᱼᱟ, ᱢᱤᱫ ᱜᱮᱠᱚ ᱞᱮᱠᱷᱟᱜᱼᱟ᱾ ᱡᱟᱦᱟᱸ ᱞᱮᱠᱟ ᱮᱴᱟᱜ ᱠᱚ, ᱦᱤᱱᱫᱩ, ᱥᱤᱠᱷ, ᱤᱥᱟᱭ, ᱟᱨᱦᱚᱸ ᱮᱴᱟᱜ ᱮᱴᱟᱜ ᱠᱚ, ᱚᱱᱠᱟ ᱜᱮ ᱟᱹᱫᱤᱵᱟᱹᱥᱤ ᱫᱚ ᱢᱤᱫᱴᱤᱡ ᱩᱱᱠᱩᱣᱟᱜ ᱫᱷᱚᱨᱚᱢ ᱠᱳᱰ ᱧᱟᱢᱚᱜᱼᱟ, ᱥᱟᱨᱱᱟ ᱠᱳᱰ᱾ ᱚᱱᱟ ᱦᱤᱥᱟᱹᱵ ᱛᱮ ᱟᱹᱫᱤᱵᱟᱹᱥᱤ ᱯᱩᱨᱟᱹ ᱵᱷᱟᱨᱚᱛ ᱨᱮ ᱢᱤᱫᱴᱤᱡ ᱫᱷᱚᱨᱚᱢ ᱠᱳᱰ ᱨᱮᱠᱚ ᱛᱚᱞᱚᱜᱚᱜᱼᱟ᱾ ᱛᱚ ᱡᱷᱟᱨᱠᱷᱚᱸᱰ ᱢᱩᱠᱛᱤ ᱢᱳᱨᱪᱟ ᱨᱮᱱ ᱯᱟᱥᱮᱡ ᱰᱮᱞᱤᱜᱮᱴᱥ ᱦᱚᱸᱯᱮ ᱪᱟᱞᱟᱜᱼᱟ ᱦᱟᱸᱜ ᱨᱟᱥᱴᱨᱚᱯᱚᱛᱤ ᱥᱚᱯᱚᱛ ᱜᱨᱚᱦᱚᱱ ᱠᱮ ᱵᱟᱫ, ᱟᱨ ᱟᱯᱮ ᱦᱚᱸ ᱢᱤᱫᱴᱟᱝ ᱟᱯᱱᱟᱨ ᱡᱷᱟᱨᱠᱷᱚᱸᱰ ᱨᱮᱭᱟᱜ ᱢᱩᱫᱽᱫᱟ ᱠᱚ ᱭᱟ ᱟᱹᱫᱤᱵᱟᱹᱥᱤᱭᱟᱜ ᱢᱩᱫᱽᱫᱟ ᱠᱚ ᱯᱮ ᱤᱫᱤ ᱥᱮᱴᱮᱨᱟ ᱟᱨ ᱚᱱᱟ ᱠᱚ ᱦᱮᱸ, ᱚᱱᱟ ᱵᱮᱴᱷᱮᱠ ᱨᱮ, ᱵᱤᱫᱷᱟᱭᱚᱠ ᱫᱚᱞ ᱵᱮᱴᱷᱮᱠ ᱨᱮ ᱱᱤᱨᱱᱚᱭ ᱦᱟᱛᱟᱣ ᱟᱠᱟᱫ ᱞᱮ ᱡᱮ ᱞᱟᱦᱟ ᱛᱮᱜᱮ ᱞᱮ ᱱᱤᱨᱱᱚᱭ ᱦᱟᱛᱟᱣ ᱞᱮᱫᱟ ᱡᱮ ᱥᱟᱨᱱᱟ ᱠᱳᱰ ᱥᱟᱶ ᱥᱟᱶᱛᱮ ᱟᱨ ᱡᱟᱦᱟᱸ ᱛᱤᱱᱟᱹᱜ ᱜᱮ ᱡᱷᱟᱲᱠᱷᱚᱸᱰ ᱨᱮ ᱟᱹᱫᱤᱵᱟᱹᱥᱤ ᱨᱮᱱᱟᱜ ᱠᱟᱛᱷᱟ ᱠᱚ ᱟᱵᱚ ᱢᱚᱦᱟᱢᱚᱦᱤᱢ ᱨᱟᱥᱴᱨᱚᱯᱚᱛᱤ ᱴᱷᱮᱱ ᱵᱚ ᱫᱚᱦᱚᱭᱟ᱾ ᱞᱮᱠᱤᱱ ᱤᱱᱟᱹ ᱥᱚᱢᱚᱭ ᱨᱮ ᱚᱱᱟ ᱪᱩᱱᱟᱣ ᱦᱩᱭᱱᱟ, ᱟᱨ ᱪᱩᱱᱟᱣ ᱨᱮ ᱱᱚᱰᱮᱱᱤᱡ ᱟᱹᱫᱤᱵᱟᱹᱥᱤ ᱠᱮᱱᱰᱤᱰᱮᱴ ᱜᱮ ᱦᱩᱭᱱᱟ᱾ ᱚᱱᱟ ᱪᱤᱠᱟᱹ ᱟᱞᱮ ᱦᱚᱸ ᱰᱤᱥᱤᱡᱚᱱ, ᱯᱟᱨᱴᱤ ᱦᱚᱸ ᱰᱤᱥᱤᱡᱚᱱ ᱦᱟᱛᱟᱣ ᱠᱮᱜᱼᱟᱭ᱾ ᱟᱨ ᱱᱤᱭᱟᱹ ᱯᱚᱨᱮ ᱱᱟᱦᱟᱜ ᱟᱹᱰᱤ ᱞᱚᱜᱚᱱ, ᱟᱹᱰᱤ ᱞᱚᱜᱚᱱ ᱢᱤᱫᱴᱤᱡ ᱟᱞᱮ ᱟᱨᱚ ᱛᱤᱛᱷᱤ ᱴᱷᱟᱹᱣᱠᱟᱹ ᱠᱟᱛᱮᱫ ᱟᱞᱮ ᱢᱤᱫᱴᱤᱡ ᱯᱨᱚᱛᱤᱱᱤᱫᱷᱤ ᱢᱚᱱᱰᱚᱞ ᱯᱩᱨᱟᱹ ᱡᱷᱟᱲᱠᱷᱚᱸᱰ ᱨᱤᱱ MLA, MP ᱠᱚ ᱯᱨᱚᱛᱤᱱᱤᱫᱷᱤ ᱢᱚᱱᱰᱚᱞ ᱧᱟᱯᱟᱢ ᱠᱟᱛᱮᱫ ᱟᱨ ᱡᱷᱟᱲᱠᱷᱚᱸᱰ ᱨᱮ ᱡᱟᱦᱟᱸ ᱛᱤᱱᱟᱹᱜ ᱜᱮ ᱱᱚᱰᱮ ᱟᱹᱫᱤᱵᱟᱹᱥᱤ ᱦᱤᱛ ᱨᱮᱱᱟᱜ ᱠᱟᱛᱷᱟ ᱚᱸᱰᱮ ᱟᱞᱮ ᱞᱮ ᱫᱚᱦᱚᱭᱟ᱾ ᱟᱭᱢᱟ ᱥᱟᱨᱦᱟᱣ᱾ ᱛᱚᱵᱮ ᱡᱷᱟᱲᱠᱷᱚᱸᱰ ᱢᱩᱠᱛᱤ ᱢᱳᱨᱪᱟ ᱮᱠᱮᱱ ᱵᱷᱳᱴ ᱜᱮ ᱵᱟᱭ ᱮᱢ ᱠᱟᱫᱟ, ᱟᱥ ᱦᱚᱸᱭ ᱫᱚᱦᱚ ᱠᱟᱫᱟ ᱡᱮ ᱫᱨᱚᱯᱚᱫᱤ ᱢᱩᱨᱢᱩ ᱨᱟᱥᱴᱨᱚᱯᱚᱛᱤ ᱯᱚᱫ ᱨᱮᱭᱟᱜ ᱥᱚᱯᱚᱛ ᱦᱟᱛᱟᱣ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱚ ᱰᱮᱞᱤᱜᱮᱴ ᱵᱮᱱᱟᱣ ᱠᱟᱛᱮ ᱠᱚ ᱪᱟᱞᱟᱜᱼᱟ ᱟᱨ ᱡᱷᱟᱲᱠᱷᱚᱸᱰ ᱨᱮᱭᱟᱜ ᱜᱮ ᱵᱟᱝ, ᱵᱚᱞᱠᱤ ᱜᱚᱴᱟ ᱫᱤᱥᱚᱢ ᱨᱮᱱ ᱟᱹᱫᱤᱵᱟᱹᱥᱤ ᱠᱚᱣᱟᱜ ᱚᱠᱟ ᱢᱩᱫᱽᱫᱟ ᱢᱮᱱᱟᱜᱼᱟ, ᱚᱱᱟ ᱢᱩᱫᱽᱫᱟ ᱠᱚ ᱨᱟᱥᱴᱨᱚᱯᱚᱛᱤ ᱴᱷᱮᱱ ᱠᱚ ᱫᱚᱦᱚᱭᱟ᱾ ᱵᱟᱵᱩᱞᱟᱞ ᱢᱟᱨᱟᱱᱰᱤ ᱵᱷᱳᱴ ᱠᱟᱛᱮ ᱩᱰᱩᱠ ᱠᱟᱱᱟ᱾ ᱫᱮᱞᱟ ᱵᱚᱱ ᱟᱸᱡᱚᱢᱮᱭᱟ ᱪᱮᱫ ᱮ ᱢᱮᱱ ᱡᱚᱝ ᱠᱟᱱᱟ᱾ ᱛᱤᱦᱤᱧ ᱵᱷᱳᱴ ᱠᱮᱫᱟ ᱯᱮ, 60 ᱜᱚᱴᱮᱡ ᱟᱸᱠᱲᱟ ᱟᱞᱮ ᱞᱮ ᱧᱮᱞ ᱛᱤᱭᱳᱜ ᱮᱫᱟ, ᱟᱯᱮᱭᱟᱜ ᱛᱤᱱᱟᱹᱜ ᱠᱟᱞᱠᱩᱞᱮᱥᱚᱱ ᱢᱮᱱᱟᱜᱼᱟ? ᱫᱮᱠᱷᱤ, ᱤᱧ ᱫᱚ ᱵᱟᱹᱧ ᱠᱟᱞᱠᱩᱞᱮᱥᱚᱱ ᱵᱟᱲᱟᱭᱮᱫᱟ᱾ ᱠᱟᱞᱠᱩᱞᱮᱥᱚᱱ ᱢᱟ ᱨᱳᱡᱽ ᱟᱠᱷᱵᱟᱨ ᱩᱰᱩᱝᱚᱜ ᱠᱟᱱ ᱜᱮ᱾ ᱟᱨ 21 ᱛᱟᱹᱨᱤᱠᱷ ᱠᱟᱣᱩᱱᱴᱤᱝ ᱦᱩᱭᱩᱜᱼᱟ, ᱩᱱ ᱦᱤᱞᱳᱜ ᱥᱟᱱᱟᱢ ᱵᱟᱰᱟᱭᱚᱜᱼᱟ ᱟᱸᱠᱲᱟ ᱫᱚ᱾ ᱱᱤᱱᱟᱹᱜ ᱜᱤᱧ ᱵᱟᱰᱟᱭᱟ ᱠᱤ ᱱᱚᱣᱟ ᱟᱡᱟᱫ ᱵᱷᱟᱨᱚᱛ ᱨᱮ, ᱟᱡᱟᱫ ᱵᱷᱟᱨᱚᱛ ᱠᱟ ᱢᱮᱛᱟᱜ ᱢᱮ 75 ᱵᱚᱪᱷᱚᱨ ᱦᱩᱭᱱᱟ, ᱚᱢᱨᱤᱛ ᱢᱚᱦᱳᱛᱥᱚᱵ ᱜᱚᱴᱟ ᱵᱷᱟᱨᱚᱛ ᱮ ᱢᱟᱱᱟᱣ ᱮᱫᱟ᱾ ᱟᱨ ᱚᱱᱟ ᱥᱚᱢᱚᱭ ᱨᱮ ᱱᱚᱣᱟ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, NDA ᱨᱮᱱ ᱞᱤᱰᱟᱨ, BJP ᱨᱮᱱ ᱞᱤᱰᱟᱨ JP Nadda, Amit Shah ᱡᱤ, ᱟᱹᱫᱤᱵᱟᱹᱥᱤ ᱥᱚᱢᱟᱡᱽ ᱢᱚᱫᱽ ᱠᱷᱚᱱ, ᱥᱟᱱᱛᱷᱟᱞ ᱢᱚᱫᱽ ᱠᱷᱚᱱ ᱢᱮᱛᱟᱜ ᱢᱮ ᱨᱟᱥᱴᱨᱚᱯᱚᱛᱤ ᱞᱟᱹᱜᱤᱫ ᱮ ᱵᱟᱪᱷᱟᱣ ᱠᱮᱫᱮᱭᱟ᱾ ᱱᱚᱣᱟ ᱫᱚ ᱟᱹᱰᱤ ᱨᱟᱹᱥᱠᱟᱹ ᱟᱨ ᱠᱷᱩᱥᱤ ᱨᱮᱭᱟᱜ ᱠᱟᱛᱷᱟ ᱠᱟᱱᱟ᱾ ᱟᱨ ᱵᱟᱥᱮᱱ ᱫᱚᱢ ᱨᱮᱠᱚᱨᱰ ᱵᱷᱳᱴ ᱛᱮ ᱢᱮᱛᱟᱜ ᱢᱮ ᱡᱤᱛᱟᱹᱜᱼᱟᱭ᱾ ᱟᱭᱢᱟ ᱥᱟᱨᱦᱟᱣ᱾ ᱛᱚᱵᱮ ᱡᱷᱟᱲᱠᱷᱚᱸᱰ ᱨᱮ ᱦᱚᱸ ᱨᱮᱠᱚᱨᱰ ᱢᱚᱛ ᱮ ᱧᱟᱢᱟ᱾ ᱱᱤᱛ ᱦᱟᱹᱵᱤᱡ ᱱᱚᱣᱟ ᱧᱮᱞ ᱧᱟᱢ ᱠᱟᱱᱟ, 60 ᱨᱮᱭᱟᱜ ᱟᱸᱠᱲᱟ ᱚᱠᱟ ᱟᱞᱮᱭᱟᱜ ᱟᱠᱞᱚᱱ ᱢᱮᱱᱟᱜᱼᱟ, ᱟᱱᱫᱟᱡᱟ ᱢᱮᱱᱟᱜᱼᱟ, ᱯᱟᱥᱮᱡ ᱚᱱᱟ ᱠᱷᱚᱱ ᱦᱚᱸ ᱡᱟᱹᱥᱛᱤ ᱵᱷᱳᱴ ᱮ ᱧᱟᱢᱟ, ᱱᱚᱝᱠᱟ NDA ᱨᱮᱱ ᱱᱮᱛᱟ ᱠᱚᱣᱟᱜ ᱢᱮᱱ ᱡᱚᱝ ᱠᱟᱱᱟ᱾ ᱟᱨ ᱜᱚᱴᱟ ᱫᱤᱥᱚᱢ ᱥᱟᱶᱛᱮ ᱡᱷᱟᱲᱠᱷᱚᱸᱰ ᱨᱮᱦᱚᱸ ᱨᱟᱥᱴᱨᱚᱯᱚᱛᱤ ᱪᱩᱱᱟᱣ ᱞᱟᱹᱜᱤᱫ ᱡᱷᱟᱲᱠᱷᱚᱸᱰ ᱵᱤᱫᱷᱟᱱ ᱥᱚᱵᱷᱟ ᱨᱮ ᱵᱤᱫᱷᱟᱭᱚᱠ ᱠᱚ ᱵᱷᱳᱴ ᱠᱮᱫᱟ᱾ ᱡᱷᱟᱲᱠᱷᱚᱸᱰ ᱢᱩᱠᱛᱤ ᱢᱳᱨᱪᱟ ᱟᱨ ᱠᱚᱝᱜᱨᱮᱥ ᱟᱜ ᱜᱟᱴᱵᱟᱱᱫᱷᱚᱱ ᱱᱚᱰᱮ ᱪᱟᱵᱟ ᱧᱮᱞ ᱮᱱᱟ᱾ ᱟᱨ ᱡᱷᱟᱲᱠᱷᱚᱸᱰ ᱢᱩᱠᱛᱤ ᱢᱳᱨᱪᱟ ᱱᱚᱣᱟ ᱨᱟᱥᱴᱨᱚᱯᱚᱛᱤ ᱪᱩᱱᱟᱣ ᱨᱮ NDA ᱨᱮᱱ ᱠᱮᱱᱰᱤᱰᱮᱴ ᱭᱟᱱᱤ ᱫᱨᱚᱯᱚᱫᱤ ᱢᱩᱨᱢᱩᱭ ᱵᱷᱳᱴ ᱟᱫᱮᱭᱟ᱾ ᱱᱚᱣᱟ ᱵᱷᱳᱴ ᱥᱟᱶ ᱛᱮᱜᱮ ᱡᱷᱟᱲᱠᱷᱚᱸᱰ ᱢᱩᱠᱛᱤ ᱢᱳᱨᱪᱟᱣᱟᱜ ᱱᱚᱣᱟ ᱛᱚᱨᱠ ᱢᱮᱱᱟᱜᱼᱟ, ᱱᱚᱣᱟ ᱛᱚᱨᱠ ᱛᱟᱦᱮᱸ ᱠᱟᱱᱟ ᱡᱮ ᱟᱹᱫᱤᱵᱟᱹᱥᱤᱭᱟᱜ ᱡᱤᱛ ᱦᱩᱭᱩᱜ, ᱟᱹᱫᱤᱵᱟᱹᱥᱤ ᱨᱮ ᱯᱟᱹᱦᱤᱞᱟ ᱠᱮᱱᱰᱤᱰᱮᱴ ᱚᱠᱚᱭ ᱫᱚ ᱫᱨᱚᱯᱚᱫᱤ ᱢᱩᱨᱢᱩ ᱠᱟᱱ, ᱩᱱᱤ ᱡᱤᱛᱟᱹᱣ, ᱟᱨ ᱩᱱᱤᱭᱟᱜ ᱡᱤᱛ ᱥᱟᱶ ᱛᱮᱜᱮ ᱱᱩᱠᱩ ᱡᱷᱟᱲᱠᱷᱚᱸᱰ ᱢᱩᱠᱛᱤ ᱢᱳᱨᱪᱟ ᱨᱮᱱ ᱵᱤᱫᱷᱟᱭᱚᱠ ᱠᱚᱦᱚᱸ ᱧᱟᱯᱟᱢᱚᱜ ᱠᱚ ᱪᱟᱞᱟᱜᱼᱟ ᱟᱨ ᱟᱠᱚᱣᱟᱜ ᱢᱤᱫᱴᱮᱱ ᱢᱟᱝ ᱯᱚᱛᱨᱚ ᱦᱚᱸᱠᱚ ᱤᱫᱤᱭᱟ᱾ ᱠᱚᱝᱜᱨᱮᱥ ᱢᱚᱛᱚᱣᱟᱜ ᱵᱷᱳᱴ ᱱᱚᱰᱮ ᱧᱮᱞ ᱮᱱᱟ ᱭᱚᱥᱣᱚᱱᱛ ᱥᱤᱱᱦᱟ ᱞᱟᱹᱜᱤᱫ᱾ ᱱᱚᱣᱟ ᱨᱟᱥᱴᱨᱚᱯᱚᱛᱤ ᱪᱩᱱᱟᱣ ᱨᱮ 21 ᱛᱟᱹᱨᱤᱠᱷ ᱵᱷᱳᱴᱟᱜ ᱞᱮᱠᱷᱟ ᱦᱩᱭᱩᱜᱼᱟ ᱟᱨ 25 ᱛᱟᱹᱨᱤᱠᱷ ᱱᱟᱣᱟ ᱨᱟᱥᱴᱨᱚᱯᱚᱛᱤ ᱞᱮᱠᱟᱛᱮ ᱚᱠᱚᱭ ᱡᱤᱛᱠᱟᱹᱨᱟᱜᱼᱟ ᱩᱱᱤ ᱥᱚᱯᱚᱛ ᱮ ᱦᱟᱛᱟᱣᱟ᱾ ᱠᱮᱢᱮᱨᱟᱢᱮᱱ ᱥᱚᱧᱡᱚᱭ ᱥᱤᱝ ᱥᱚᱸᱜᱮ ᱥᱩᱨᱮᱱᱫᱨᱚ ᱥᱚᱨᱮᱱ, ᱨᱟᱸᱪᱤ ᱠᱷᱚᱱᱟᱜ᱾